ᱞᱚᱜᱚᱱ, ᱞᱚᱜᱚᱱ, ᱞᱚᱜᱚᱱ᱾ ᱥᱟᱯᱲᱟᱣ ᱥᱟᱢᱟᱝ ᱥᱮᱫ ᱦᱚᱸ ᱦᱟᱱᱛᱮ ᱦᱚᱸ᱾ ᱟᱨ ᱢᱤᱫᱴᱟᱝ ᱟᱹᱜᱩᱭᱟ, ᱟᱨ ᱦᱩᱭ ᱩᱛᱟᱹᱨ ᱮᱱᱟ ᱱᱚᱰᱮ ᱫᱚ, ᱠᱞᱤᱭᱟᱨ᱾ ᱥᱚᱡᱷᱮ ᱠᱚ ᱵᱤᱪᱟᱹᱨᱟ, ᱥᱚᱡᱷᱮ ᱠᱚ ᱵᱤᱪᱟᱹᱨᱟ᱾ ᱱᱚᱰᱮ ᱥᱟᱵ ᱢᱮ, ᱱᱚᱰᱮ ᱱᱟᱣᱟ ᱥᱟᱵ ᱢᱮ᱾ ᱱᱚᱰᱮ ᱦᱚᱯᱚᱱ ᱞᱟᱜᱟᱣ᱾ ᱚᱱᱟ ᱫᱚ ᱱᱩᱠᱩ ᱠᱚ ᱢᱟᱨᱟᱝ ᱢᱟᱨᱟᱝ ᱠᱚ, ᱢᱟᱨᱟᱝ ᱢᱟᱨᱟᱝ ᱠᱚ᱾ ᱚᱱᱟ ᱥᱤᱸᱫᱩᱨ ᱫᱚ ᱦᱩᱰᱤᱧ᱾ ᱟᱪᱪᱷᱟ, ᱤᱫᱤ ᱠᱟᱛᱮ ᱦᱤᱡᱩᱜ ᱢᱮ, ᱚᱱᱠᱟ ᱢᱮ᱾ ᱚᱱᱟ ᱚᱱᱠᱟᱱᱟᱜ ᱨᱮ ᱚᱱᱟ᱾ ᱦᱮᱸ, ᱚᱱᱠᱟᱱᱟᱜ᱾ ᱟᱪᱪᱷᱟ, ᱚᱱᱠᱟᱱᱟᱜ ᱜᱮ᱾ ᱪᱮᱫ ᱦᱟᱸᱜ? ᱡᱚᱛᱚ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ ᱛᱟᱵᱚᱱ᱾ ᱫᱤᱱ ᱜᱮ ᱛᱟᱵᱚᱱ ᱫᱟᱜ ᱡᱟᱹᱯᱩᱫᱮᱜᱼᱟ᱾ ᱟᱫᱚ ᱢᱤᱫ ᱫᱤᱱ ᱫᱚ ᱪᱮᱫ ᱪᱤᱠᱟᱹ ᱟᱠᱟᱱᱟ, ᱟᱵᱚᱣᱟᱜ ᱱᱟᱦᱟᱜ ᱤᱧ ᱞᱟᱹᱭᱮᱜᱼᱟ᱾ ᱫᱟᱜ ᱡᱟᱹᱯᱩᱫ ᱛᱮ ᱯᱩᱨᱟᱹ ᱚᱲᱟᱜ ᱠᱚᱨᱮ ᱫᱟᱜ ᱵᱚᱞᱚ ᱞᱮᱱᱟ᱾ ᱟᱨ ᱛᱮᱦᱮᱧ ᱦᱚᱸ ᱱᱟᱦᱟᱜ ᱱᱚᱜᱼᱚᱭ ᱨᱤᱢᱤᱞ ᱟᱠᱟᱫᱼᱟᱭ, ᱫᱟᱜ ᱮ ᱧᱩᱨ ᱵᱟᱲᱟ ᱜᱚᱫ ᱠᱮᱜᱼᱟ᱾ ᱫᱟᱜ ᱧᱩᱨ ᱵᱟᱲᱟ ᱠᱟᱛᱮ ᱮ ᱛᱷᱤᱨ ᱵᱟᱲᱟ ᱧᱚᱜ ᱠᱟᱜᱼᱟ᱾ ᱫᱟᱠᱟ ᱦᱚᱸ ᱱᱟᱦᱟᱜ ᱵᱟᱵᱚᱱ ᱡᱚᱢ ᱟᱠᱟᱫᱼᱟ, ᱫᱟᱠᱟ ᱠᱚᱵᱚᱱ ᱡᱚᱢ ᱵᱟᱲᱟ ᱧᱚᱜᱟ᱾ ᱵᱟᱹᱦᱩ ᱪᱮᱫ ᱚᱱᱛᱮ ᱨᱮ ᱪᱤᱠᱟᱹᱭᱮᱫ ᱛᱟᱵᱚᱱ, ᱩᱱᱤ ᱵᱚᱱ ᱧᱮᱞ ᱧᱚᱜᱮᱭᱟ᱾ ᱟᱨ ᱵᱟᱹᱵᱩ ᱫᱚ ᱱᱟᱦᱟᱜ ᱩᱱᱤ ᱫᱚ ᱡᱟᱹᱯᱤᱫ ᱦᱟᱛᱟᱲ ᱠᱟᱜᱼᱟ᱾ ᱵᱟᱦᱨᱮ ᱥᱮᱫ ᱫᱚ ᱱᱚᱝᱠᱟ ᱵᱚᱱ ᱛᱤᱨᱯᱚᱞ ᱵᱚᱱ ᱞᱟᱜᱟᱣ ᱠᱟᱜᱼᱟ᱾ ᱟᱨ ᱢᱮᱰᱟᱢ ᱫᱚ ᱱᱚᱛᱮ ᱨᱮ ᱪᱮᱫ ᱮᱢ ᱪᱤᱠᱟᱹᱭᱮᱫᱼᱟ? ᱪᱮᱫ ᱮᱢ ᱪᱤᱠᱟᱹᱭᱮᱫᱼᱟ? ᱚᱱᱟ ᱢᱟ ᱤᱧ ᱦᱚᱧ ᱧᱮᱞᱮᱫ ᱢᱮᱜᱮ᱾ ᱠᱷᱟᱱᱛᱟ ᱛᱟᱵᱚᱱ ᱥᱚᱨᱴ ᱫᱷᱟᱨᱟᱜ ᱠᱟᱱᱟ ᱱᱚᱣᱟ ᱫᱟᱜ ᱡᱟᱹᱯᱩᱫ ᱤᱫᱤ ᱛᱮ᱾ ᱟᱫᱚ ᱚᱱᱟ ᱵᱟᱠᱷᱨᱟ ᱜᱮ ᱱᱟᱦᱟᱜ ᱱᱩᱭ ᱫᱚ ᱠᱷᱟᱱᱛᱟᱭ ᱨᱚᱜᱮᱜᱼᱟ᱾ ᱱᱚᱛᱮ ᱵᱚᱱ ᱧᱮᱞ ᱞᱮᱠᱷᱟᱱ ᱫᱚ ᱱᱚᱜᱼᱚ ᱱᱚᱝᱠᱟ ᱵᱚᱱ ᱛᱤᱨᱯᱚᱞ ᱟᱠᱟᱫᱼᱟ᱾ ᱱᱚᱰᱮ ᱜᱮᱯ ᱜᱮ ᱛᱟᱦᱮᱸ ᱞᱮᱱᱟ ᱛᱚ, ᱮᱱᱠᱷᱟᱱ ᱱᱚᱝᱠᱟᱛᱮ ᱯᱩᱨᱟᱹ ᱫᱟᱜ ᱞᱤᱸᱡᱤᱱ ᱠᱟᱱᱟ ᱛᱟᱦᱮᱸᱫ, ᱯᱩᱨᱟᱹ ᱱᱚᱣᱟ ᱠᱚᱫᱚ ᱚᱫᱟ ᱜᱮ ᱛᱟᱦᱮᱸ ᱠᱚᱜᱼᱟ ᱛᱟᱦᱮᱸᱫ᱾ ᱚᱱᱟ ᱤᱫᱤ ᱛᱮ ᱱᱟᱦᱟᱜ ᱱᱚᱰᱮ ᱫᱚᱵᱚᱱ ᱛᱤᱨᱯᱚᱞ ᱟᱠᱟᱫᱼᱟ᱾ ᱟᱨ ᱚᱱᱛᱮ ᱨᱮ ᱪᱩᱞᱦᱟᱹ ᱛᱟᱦᱮᱸ ᱞᱮᱱᱟ, ᱚᱱᱟ ᱠᱚᱫᱚ ᱯᱩᱨᱟᱹ ᱞᱚᱦᱚᱫ ᱟᱠᱟᱱᱟ, ᱚᱫᱟ ᱜᱮᱭᱟ ᱚᱱᱟ ᱫᱚ᱾ ᱚᱱᱟ ᱤᱫᱤ ᱛᱮ ᱱᱟᱦᱟᱜ ᱱᱤᱛᱚᱜ ᱫᱚ ᱱᱚᱣᱟ ᱪᱩᱞᱦᱟᱹ ᱨᱮ ᱪᱚᱸᱫᱟ ᱦᱩᱭᱩᱜ ᱠᱟᱱᱟ᱾ ᱜᱷᱟᱱᱮ ᱜᱮ ᱥᱤᱴᱤᱠ ᱥᱤᱴᱤᱠ ᱫᱟᱜ ᱮ ᱧᱩᱨᱮᱜᱼᱟ, ᱢᱟᱱᱮ ᱪᱟᱞᱟᱜ ᱨᱮᱦᱚᱸ ᱪᱤᱱᱛᱟᱹ ᱨᱮᱢ ᱛᱟᱦᱮᱸ ᱠᱚᱜᱼᱟ, ᱛᱤᱱᱟᱹᱜ ᱥᱚᱠᱛᱚ ᱫᱟᱜ ᱦᱤᱡᱩᱜᱼᱟ᱾ ᱡᱟᱦᱟᱸ ᱥᱮᱫ ᱪᱟᱞᱟᱣ ᱦᱚᱸ ᱢᱩᱥᱠᱤᱞ ᱜᱮ ᱵᱩᱡᱷᱟᱹᱜ ᱠᱟᱱᱟ᱾ ᱢᱩᱥᱠᱤᱞ ᱫᱚ ᱱᱚᱜᱼᱚ ᱱᱚᱣᱟ ᱫᱟᱜ ᱡᱟᱹᱯᱩᱫ ᱤᱫᱤ ᱛᱮᱜᱮ ᱱᱟᱦᱟᱜ ᱢᱩᱥᱠᱤᱞ ᱵᱩᱡᱷᱟᱹᱜ ᱠᱟᱱᱟ᱾ ᱢᱟᱱᱮ ᱵᱟᱭᱤᱠ ᱨᱮᱦᱚᱸ ᱵᱚᱨᱥᱟᱛᱤ ᱦᱚᱸ ᱵᱟᱭ ᱠᱟᱹᱢᱤᱭᱮᱫᱼᱟ᱾ ᱱᱮᱛᱟᱨᱟᱜ ᱵᱚᱨᱥᱟᱛᱤ ᱢᱟ ᱡᱮᱢᱚᱱ ᱵᱚᱨᱥᱟᱛᱤ ᱠᱟᱱᱟ, ᱞᱚᱦᱚᱫ ᱠᱟᱱ ᱜᱮᱭᱟ᱾ ᱟᱫᱚ ᱚᱱᱠᱟ ᱢᱟ ᱦᱟᱸᱜ ᱱᱤᱛᱚᱜ ᱢᱟ ᱠᱟᱹᱢᱤ ᱠᱚᱢᱟ ᱵᱟᱹᱱᱩᱜ ᱟᱹᱱᱤᱡ, ᱠᱷᱟᱹᱞᱤ ᱵᱤᱴᱤ ᱤᱫᱤ ᱟᱹᱜᱩ ᱜᱮ ᱱᱟᱦᱟᱜ ᱠᱟᱹᱢᱤ ᱫᱚ ᱢᱮᱱᱟᱜᱼᱟ᱾ ᱟᱫᱚ ᱱᱩᱭ ᱢᱮᱰᱟᱢᱮ ᱦᱚᱦᱚᱭᱮᱫᱼᱟ, ᱚᱱᱛᱮ ᱨᱮᱵᱚᱱ ᱜᱚᱲᱚ ᱧᱚᱜ ᱟᱭᱟ᱾ ᱟᱫᱚ ᱫᱟᱠᱟᱧ ᱡᱚᱢ ᱧᱚᱜ ᱞᱮᱜᱮ, ᱫᱟᱠᱟ᱾ ᱦᱮᱸ? ᱥᱩᱭ ᱢᱤᱫᱴᱟᱝ ᱜᱮ ᱱᱚᱜᱼᱚᱭ ᱫᱚ ᱢᱮᱱᱟᱜ ᱜᱮᱭᱟ, ᱚᱱᱟ ᱠᱚᱨᱮ ᱥᱩᱭ ᱢᱮᱱᱟᱜ ᱜᱮᱭᱟ, ᱟᱫᱚ ᱚᱱᱟ ᱫᱚ ᱨᱟᱹᱯᱩᱫ ᱟᱠᱟᱱᱟ᱾ ᱫᱟᱠᱟ ᱛᱟᱞᱟᱝ ᱤᱧ ᱡᱚᱢᱟ ᱢᱟᱲᱟᱝ, ᱤᱱᱟᱹ ᱯᱚᱨᱮ ᱟᱫᱚ ᱜᱚᱲᱚ ᱟᱢᱟᱹᱧ ᱱᱟᱦᱟᱜ᱾ ᱛᱚᱵᱮ ᱵᱷᱤᱰᱤᱭᱳ ᱢᱟᱲᱟᱝ ᱨᱮ ᱡᱟᱦᱟᱸ ᱵᱚᱱ ᱧᱮᱞᱮᱫ ᱛᱟᱦᱮᱸᱫ, ᱚᱱᱟ ᱫᱚ ᱱᱟᱦᱟᱜ ᱟᱵᱚ ᱴᱚᱞᱟ ᱨᱮᱱᱟᱜ ᱪᱟᱹᱲᱤ ᱚᱲᱟᱜ ᱵᱚᱱ ᱵᱟᱹᱭᱥᱟᱹᱣ ᱠᱟᱜᱼᱟ, ᱢᱮᱱᱫᱚ ᱪᱟᱹᱲᱤ ᱚᱲᱟᱜ ᱱᱟᱦᱟᱜ ᱵᱚᱱ ᱵᱮᱱᱟᱣ ᱠᱟᱜᱼᱟ᱾ ᱟᱨ ᱚᱸᱰᱮ ᱫᱚ ᱱᱟᱦᱟᱜ ᱚᱱᱠᱟ ᱫᱚ ᱪᱮᱫ ᱠᱚᱠᱚ ᱪᱮᱫᱚᱜ ᱵᱟᱰᱟᱭᱟᱢ ᱪᱮ? ᱱᱟᱥᱮ ᱪᱷᱩᱲᱤᱧ ᱞᱟᱹᱭ ᱧᱚᱜ ᱠᱟᱜᱼᱟ᱾ ᱵᱟᱹᱧ ᱵᱟᱰᱟᱭᱟ᱾ ᱵᱟᱢ ᱵᱟᱰᱟᱭ ᱛᱮ? ᱚᱸᱰᱮ ᱫᱚ ᱱᱚᱣᱟ ᱱᱟᱦᱟᱜ ᱵᱟᱠᱷᱮᱬ ᱠᱚ ᱦᱩᱭᱮᱱ, ᱡᱟᱦᱟᱸ ᱛᱤᱱᱟᱹᱜ ᱜᱮ ᱵᱟᱠᱷᱮᱬ ᱦᱩᱭᱮᱱ, ᱵᱚᱸᱜᱟ ᱵᱩᱨᱩ ᱠᱚ ᱦᱩᱭᱮᱱ, ᱚᱱᱟ ᱠᱚᱠᱚ ᱪᱮᱫ ᱪᱮᱫᱼᱟ᱾ ᱟᱫᱚ ᱚᱸᱰᱮ ᱜᱮ ᱱᱟᱦᱟᱜ ᱟᱵᱚ ᱦᱚᱸᱵᱚᱱ ᱠᱩᱨᱩᱢᱩᱴᱩ ᱟᱠᱟᱫᱼᱟ ᱟᱨ ᱵᱚᱱ ᱚᱱᱟ ᱤᱫᱤ ᱛᱮᱜᱮ ᱱᱟᱦᱟᱜ ᱵᱚᱱ ᱵᱮᱱᱟᱣ ᱟᱠᱟᱫᱼᱟ, ᱪᱮᱫᱚᱜ ᱵᱟᱠᱷᱨᱟ ᱤᱫᱤ ᱛᱮᱜᱮ᱾ ᱟᱨ ᱱᱚᱣᱟ ᱪᱟᱹᱲᱤ ᱚᱲᱟᱜ ᱫᱚ ᱱᱟᱦᱟᱜ ᱚᱱᱠᱟ ᱫᱚ ᱡᱟᱹᱥᱛᱤ ᱫᱚ ᱱᱟᱦᱟᱜ ᱵᱟᱹᱧ ᱵᱟᱲᱟᱭ ᱛᱟᱵᱚᱱ᱾ ᱜᱚᱢᱦᱟ ᱢᱟᱲᱟᱝ ᱠᱚ ᱵᱟᱹᱭᱥᱟᱹᱣᱟ ᱟᱨ ᱩᱴᱷᱟᱹᱣ ᱫᱚ ᱱᱟᱦᱟᱜ ᱚᱱᱟ ᱫᱚ ᱫᱟᱸᱥᱟᱭ ᱵᱚᱸᱜᱟ᱾ ᱫᱟᱸᱥᱟᱭ ᱵᱚᱸᱜᱟ᱾ ᱦᱳᱭ, ᱫᱟᱸᱥᱟᱭ ᱵᱚᱸᱜᱟ ᱡᱚᱦᱚᱜ ᱱᱟᱦᱟᱜ ᱠᱚ ᱩᱴᱷᱟᱹᱣᱟ᱾ ᱤᱧ ᱦᱚᱸ ᱱᱟᱦᱟᱜ ᱛᱟᱵᱚᱱ ᱩᱱᱟᱹᱜ ᱫᱚ ᱵᱟᱹᱧ ᱵᱟᱲᱟᱭ ᱟᱠᱟᱫᱼᱟ᱾ ᱟᱨ ᱡᱟᱦᱟᱸ ᱛᱤᱱᱟᱹᱜ ᱱᱟᱦᱟᱜ ᱤᱧ ᱵᱟᱲᱟᱭᱟ, ᱤᱱᱟᱹᱜ ᱜᱤᱧ ᱞᱟᱹᱭ ᱟᱵᱚᱱ ᱠᱟᱱᱟ᱾ ᱟᱨ ᱱᱤᱛᱚᱜ ᱟᱵᱚ ᱵᱟᱨᱦᱮ ᱥᱮᱫ ᱫᱚ ᱫᱟᱜ ᱡᱟᱹᱯᱩᱫᱮᱜᱼᱟ᱾ ᱟᱨ ᱯᱷᱟᱥᱴ ᱴᱟᱭᱤᱢ ᱱᱟᱦᱟᱜ ᱱᱚᱣᱟ ᱫᱚ ᱵᱟᱹᱦᱩ ᱱᱟᱦᱟᱜ ᱰᱨᱳᱱ ᱵᱚᱱ ᱩᱰᱟᱹᱣ ᱧᱚᱜ ᱦᱚᱪᱚ ᱠᱮᱫᱮᱭᱟ᱾ ᱪᱮᱫ ᱞᱮᱠᱟ ᱵᱩᱡᱷᱟᱹᱣᱮᱱᱟ? ᱥᱚᱠᱛᱚ ᱢᱚᱡᱟ ᱵᱩᱡᱷᱟᱹᱜ ᱠᱟᱱᱟ ᱪᱮ? ᱵᱮᱥ ᱜᱮ᱾ ᱠᱚᱱᱴᱨᱳᱞ ᱞᱟᱹᱜᱤᱫ ᱦᱚᱸ ᱚᱱᱠᱟ ᱢᱚᱡᱟ ᱫᱚᱨᱠᱟᱨ᱾ ᱦᱳᱭ᱾ ᱡᱩᱫᱤ ᱠᱚᱱᱴᱨᱳᱞ ᱵᱟᱵᱚᱱ ᱫᱟᱲᱮᱭᱟᱜᱼᱟ, ᱮᱱᱠᱷᱟᱱ ᱫᱚ ᱮᱠᱫᱚᱢ ᱜᱟᱹᱰᱤ ᱞᱮᱠᱟ ᱴᱤᱜᱤᱥᱟᱜᱼᱟ ᱵᱚᱱ ᱡᱟᱦᱟᱸ ᱨᱮᱜᱮ᱾ ᱧᱩᱨᱩᱜᱼᱟ᱾ ᱦᱳᱭ, ᱧᱩᱨᱩᱜᱼᱟ᱾ ᱟᱨ ᱵᱟᱠᱷᱟᱱ ᱪᱮᱬᱮ ᱠᱚ, ᱫᱟᱨᱮ ᱠᱚ, ᱱᱚᱣᱟ ᱠᱚᱨᱮ ᱠᱟᱹᱡ, ᱱᱚᱣᱟ ᱠᱚᱨᱮ ᱠᱷᱚᱱ ᱵᱟᱧᱪᱟᱣ ᱯᱟᱲᱟᱜᱼᱟ᱾ ᱟᱨ ᱟᱢ ᱫᱚ ᱠᱷᱟᱹᱞᱤ ᱩᱰᱟᱹᱣ ᱜᱮ᱾ ᱪᱮᱛᱟᱱ ᱛᱮᱵᱚᱱ ᱩᱰᱟᱹᱣ ᱦᱚᱪᱚ ᱠᱮᱫᱟ, ᱦᱟᱱᱛᱮ ᱦᱮᱸ ᱨᱟᱠᱟᱵ ᱠᱮᱜᱼᱟᱭ᱾ ᱚᱱᱟ ᱩᱱᱠᱩ ᱢᱚᱛᱠᱟ ᱠᱩᱣᱟᱨ ᱨᱮ ᱡᱟᱦᱟᱸ ᱞᱮᱠᱟ ᱜᱟᱹᱰᱤ ᱠᱚ ᱞᱟᱜᱟᱭᱟ, ᱠᱷᱮᱧᱪᱟᱨ ᱛᱮ ᱚᱱᱠᱟᱭ ᱞᱟᱜᱟ ᱠᱮᱜᱼᱟ ᱛᱟᱵᱚᱱ᱾ ᱱᱤᱛᱚᱜᱟᱜ ᱠᱟᱹᱢᱤ ᱠᱚᱫᱚ ᱱᱟᱦᱟᱜ ᱛᱟᱵᱚᱱ ᱚᱱᱠᱟ ᱢᱟ ᱡᱚᱛᱚᱣᱟᱜ ᱪᱟᱵᱟ ᱟᱠᱟᱱᱟ ᱪᱮ᱾ ᱟᱵᱚ ᱱᱟᱦᱟᱜ ᱱᱤᱛᱚᱜ ᱴᱟᱭᱤᱢ ᱦᱩᱭᱩᱜᱼᱟ ᱱᱟᱦᱟᱜ 6 ᱵᱟᱡᱮ ᱞᱮᱠᱟ ᱫᱚ, ᱚᱱᱟ ᱪᱟᱹᱲᱤ ᱚᱲᱟᱜ ᱜᱮ ᱱᱟᱦᱟᱜ ᱵᱚᱱ ᱪᱟᱞᱟᱜᱼᱟ᱾ ᱟᱨ ᱚᱸᱰᱮ ᱢᱟ ᱱᱟᱦᱟᱜ ᱚᱱᱠᱟ ᱢᱟ ᱫᱮᱠᱷᱟᱣ ᱢᱟ ᱵᱟᱭ ᱜᱟᱱᱚᱜᱼᱟ ᱨᱩᱢ ᱠᱚᱢᱟ, ᱚᱱᱟ ᱤᱫᱤ ᱛᱮ ᱨᱩᱢ ᱠᱚᱫᱚ ᱱᱟᱦᱟᱜ ᱵᱟᱹᱧ ᱫᱮᱠᱷᱟᱣ ᱟᱯᱮ ᱠᱟᱱᱟ, ᱠᱷᱟᱹᱞᱤ ᱱᱚᱜᱼᱚ ᱱᱚᱝᱠᱟ ᱡᱟᱦᱟᱸ ᱵᱚᱱ ᱵᱮᱱᱟᱣ ᱵᱟᱲᱟ ᱠᱮᱜᱼᱟ, ᱤᱱᱟᱹ ᱠᱚᱜᱮᱧ ᱫᱮᱠᱷᱟᱣᱟᱫ ᱵᱚᱱᱟ᱾ ᱟᱨ ᱟᱢᱟᱜ ᱠᱟᱹᱢᱤ ᱠᱚᱫᱚ ᱛᱟᱵᱚᱱ ᱱᱤᱛᱚᱜᱟᱜ? ᱤᱧᱟᱹᱜ ᱠᱟᱹᱢᱤ ᱪᱮᱫ ᱠᱟᱹᱢᱤ? ᱪᱮᱫ? ᱫᱟᱠᱟ ᱩᱛᱩ ᱜᱮ᱾ ᱫᱟᱠᱟ ᱩᱛᱩ ᱜᱮ᱾ ᱱᱤᱛᱚᱜᱟᱜ ᱴᱟᱭᱤᱢ ᱫᱚ ᱱᱟᱦᱟᱜ ᱫᱟᱠᱟ ᱩᱛᱩ ᱜᱮ, ᱚᱱᱠᱟ ᱫᱚ ᱱᱟᱦᱟᱜ ᱵᱟᱹᱫᱽ ᱠᱟᱹᱢᱤ ᱠᱚᱢᱟ ᱡᱚᱛᱚ ᱪᱟᱵᱟ ᱟᱠᱟᱱᱟ, ᱚᱱᱟ ᱤᱫᱤ ᱛᱮ ᱱᱟᱦᱟᱜ ᱵᱟᱹᱫᱽ ᱥᱮᱫ ᱠᱚᱫᱚ ᱵᱟᱵᱚᱱ ᱫᱟᱬᱟ ᱵᱟᱲᱟ ᱟᱹᱜᱩ ᱟᱠᱟᱫᱼᱟ᱾ ᱟᱨ ᱡᱟᱦᱟᱸ ᱢᱤᱫ ᱫᱷᱟᱣ ᱨᱚᱦᱚᱭ ᱟᱭᱳ ᱛᱟᱹᱠᱤᱱ ᱠᱤᱱ ᱪᱟᱵᱟ ᱟᱠᱟᱫ, ᱤᱱᱟᱹ ᱯᱚᱨᱮ ᱠᱷᱚᱱ ᱫᱚ ᱱᱟᱦᱟᱜ ᱵᱟᱵᱚᱱ ᱪᱟᱞᱟᱣ ᱟᱠᱟᱱᱟ ᱪᱮ᱾ ᱟᱫᱚ ᱛᱟᱞᱟ ᱛᱟᱞᱟ ᱨᱮ ᱪᱟᱞᱟᱣ ᱦᱚᱸ ᱫᱚᱨᱠᱟᱨᱚᱜ ᱠᱟᱱ ᱜᱮᱭᱟ, ᱟᱫᱚ ᱵᱟᱵᱚᱱ ᱪᱟᱞᱟᱣ ᱩᱛᱟᱹᱨ ᱟᱠᱟᱱᱟ, ᱦᱟᱱᱛᱮ ᱱᱟᱛᱮ ᱵᱷᱤᱲ ᱨᱮᱜᱮ ᱢᱮᱱᱟᱜ ᱵᱚᱱᱟ᱾ ᱟᱨ ᱪᱮᱫ? ᱪᱮᱫ ᱦᱚᱸ ᱴᱷᱤᱠ ᱜᱮᱭᱟ ᱵᱟᱝᱟ᱾ ᱛᱚᱵᱮ᱾ ᱴᱷᱤᱠ ᱜᱮᱭᱟ ᱛᱚᱵᱮ᱾ ᱟᱨ ᱵᱟᱨᱦᱮ ᱥᱮᱫᱟᱜ ᱱᱟᱡᱟᱨᱟ ᱧᱮᱞᱚᱜ ᱠᱟᱱ ᱜᱮᱭᱟ ᱯᱟᱞᱮ ᱫᱚ, ᱪᱮᱫ ᱞᱮᱠᱟ ᱧᱮᱞᱚᱜ ᱠᱟᱱᱟ? ᱠᱚᱢᱮᱱᱴ ᱠᱟᱛᱮ ᱱᱟᱦᱟᱜ ᱞᱟᱹᱭ ᱢᱟ ᱛᱟᱵᱚᱱ᱾ ᱟᱨ ᱰᱨᱳᱱ ᱪᱟᱹᱞᱩ ᱵᱟᱹᱦᱩ ᱵᱚᱱ ᱪᱮᱫᱟᱭᱟ ᱪᱮ ᱵᱟᱝᱟ? ᱠᱚᱢᱮᱱᱴ ᱠᱟᱛᱮ ᱱᱟᱦᱟᱜ ᱞᱟᱹᱭ ᱢᱟ ᱛᱟᱵᱚᱱ᱾ ᱪᱮᱫᱟᱹᱧ᱾ ᱪᱮᱫᱚᱜ ᱟᱢ? ᱟᱠᱚ ᱪᱮᱫ ᱠᱚ ᱢᱮᱱᱮᱫᱼᱟ? ᱦᱮᱸ? ᱟᱵᱚᱨᱮᱱ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱢᱤᱥᱨᱟ ᱠᱚ ᱪᱮᱫ ᱠᱚ ᱢᱮᱱᱮᱫᱼᱟ? ᱪᱮᱫᱮ ᱠᱷᱟᱱ ᱵᱚᱱ ᱫᱤᱱ ᱜᱮ ᱱᱟᱦᱟᱜ ᱵᱞᱚᱜ ᱨᱮᱵᱚᱱ ᱟᱹᱜᱩᱭᱟ᱾ ᱡᱩᱫᱤ ᱡᱟᱦᱟᱸ ᱛᱤᱥ ᱵᱚᱱ ᱪᱮᱫᱮᱭᱟ, ᱤᱱᱟᱹ ᱦᱤᱞᱳᱜ ᱫᱚᱵᱚᱱ ᱟᱹᱜᱩ ᱧᱚᱜᱟ ᱯᱟᱪᱮ᱾ ᱦᱳᱭ᱾ ᱪᱮᱫ ᱞᱮᱠᱟᱢ ᱩᱰᱟᱹᱣ, ᱦᱮᱧ, ᱦᱮᱧ, ᱦᱮᱧ᱾ ᱚᱱᱠᱟ ᱪᱮ ᱚᱠᱟ ᱞᱮᱠᱟ? ᱟᱫᱚ ᱵᱟᱹᱵᱩ ᱛᱟᱠᱚ ᱢᱟ ᱞᱟᱛᱟᱨ ᱠᱚᱨᱮ ᱢᱮᱱᱟᱜ ᱠᱚᱣᱟ᱾ ᱟᱨ ᱵᱟᱹᱵᱩ ᱞᱟᱹᱜᱤᱫ ᱠᱷᱟᱥ ᱢᱤᱫᱴᱟᱝ ᱟᱵᱚᱭᱤᱡ ᱠᱟᱠᱟ ᱱᱟᱜ ᱜᱤᱯᱷᱴ ᱟᱠᱟᱫᱼᱟᱭ ᱱᱮᱜᱼᱮ ᱢᱟᱨᱟᱝ ᱛᱷᱟᱨ᱾ ᱟᱫᱚ ᱚᱱᱟ ᱠᱚ ᱱᱟᱜ ᱵᱚᱱ ᱧᱮᱞᱟ᱾ ᱟᱨ ᱚᱱᱟ ᱢᱟ ᱱᱟᱜ ᱛᱟᱭᱱᱚᱢ ᱫᱷᱟᱨᱟ ᱛᱮ ᱦᱮᱡ ᱟᱠᱟᱱᱟ, ᱚᱱᱟᱛᱮ ᱱᱟᱜ ᱚᱱᱟ ᱵᱞᱚᱜ ᱨᱮ ᱵᱟᱭ ᱢᱮᱥᱟ ᱟᱠᱟᱱᱟ᱾ ᱟᱫᱚ ᱚᱱᱟ ᱦᱚᱸᱵᱚᱱ ᱫᱮᱠᱷᱟᱣ ᱧᱚᱜ ᱠᱟᱜᱼᱟ ᱱᱟᱜ᱾ ᱚᱱᱮ ᱛᱟᱨᱟ ᱵᱟᱹᱵᱩᱣᱟᱜ ᱜᱤᱯᱷᱴ᱾ ᱟᱨ ᱱᱚᱣᱟ ᱫᱚ ᱢᱟᱲᱟᱝ ᱟᱹᱜᱩ ᱞᱮᱱᱟ ᱛᱟᱦᱮᱸᱫ, ᱱᱚᱣᱟ ᱫᱚ ᱩᱡᱡᱮᱱ ᱠᱷᱚᱱ ᱟᱹᱜᱩ ᱞᱮᱱᱟ᱾ ᱟᱨ ᱚᱱᱮ ᱚᱱᱟ ᱫᱚ ᱠᱟᱠᱟ ᱮᱢ ᱟᱠᱟᱫ, ᱩᱱᱤ ᱪᱟᱞᱟᱣ ᱮᱱᱟ ᱛᱚ ᱞᱟᱜᱟ ᱞᱟᱜᱟ ᱛᱮ᱾ ᱫᱮᱡ ᱠᱟᱛᱮ ᱦᱤᱡᱩᱜ ᱢᱟ, ᱠᱟᱛᱮ᱾ ᱚᱱᱮ ᱚᱱᱠᱟᱭ ᱞᱟᱜᱟᱭᱟ᱾ ᱵᱟᱱᱟᱨ ᱜᱟᱹᱰᱤ ᱫᱚ ᱱᱩᱭ ᱢᱟ᱾ ᱛᱚᱵᱮ ᱱᱚᱜᱼᱚ ᱱᱚᱝᱠᱟ ᱵᱟᱹᱵᱩ ᱢᱮᱱᱟᱜ ᱵᱚᱱ ᱧᱮᱞ ᱠᱮᱫᱟ ᱱᱚᱛᱮ ᱨᱮ, ᱩᱱᱤ ᱦᱟᱱᱛᱮ ᱨᱮ, ᱩᱱᱤ ᱦᱚᱸ ᱱᱚᱛᱮ ᱨᱮ ᱮᱱᱮᱡ ᱡᱚᱝ ᱠᱟᱱᱟ ᱛᱟᱵᱚᱱ᱾ ᱟᱨ ᱵᱟᱹᱦᱩ ᱫᱚ ᱱᱚᱛᱮ ᱨᱮ ᱫᱟᱠᱟᱭ ᱪᱚᱸᱫᱟᱭ ᱞᱟᱹᱜᱤᱫᱚᱜ᱾ ᱵᱟᱹᱵᱩ ᱫᱚ ᱢᱮᱱᱟᱭ ᱟᱡ ᱜᱤᱧ ᱯᱷᱳᱴᱳᱭᱟ᱾ ᱠᱩᱭᱴᱩ ᱠᱟᱛᱮ ᱢᱮᱱᱟᱭᱟ᱾ ᱫᱟᱜ ᱠᱮᱜᱼᱟᱭ, ᱵᱟᱨ ᱯᱮ ᱫᱷᱟᱣ ᱫᱟᱜ ᱮ ᱧᱩᱨ ᱠᱮᱫ ᱫᱚ, ᱮᱱᱠᱷᱟᱱ ᱯᱩᱨᱟᱹ ᱚᱫᱟ ᱟᱠᱟᱱᱟ᱾ ᱠᱩᱞᱦᱤ ᱥᱮᱫ ᱨᱮ ᱫᱟᱜ ᱨᱮ ᱛᱟᱦᱮᱸ ᱞᱮᱱᱟ, ᱮᱱᱮᱡ ᱡᱚᱝ ᱠᱟᱱᱟᱭ ᱫᱟᱜ ᱨᱮ, ᱞᱚᱦᱚᱫ ᱯᱮᱱᱴ ᱠᱚ ᱞᱚᱦᱚᱫ᱾ ᱚᱱᱟ ᱫᱚ ᱱᱮᱠᱥᱴ ᱟᱨ ᱢᱤᱫᱴᱟᱝ ᱵᱚᱫᱚᱞ ᱦᱩᱭ ᱠᱟᱱᱟ᱾ ᱟᱨ ᱱᱚᱛᱮ ᱠᱷᱚᱱ ᱵᱤᱴᱤ ᱦᱤᱡᱩᱜ ᱠᱟᱱᱟᱭ᱾ ᱟᱞᱚᱢ ᱫᱟᱹᱲᱟ, ᱱᱚᱣᱟ ᱠᱚᱨᱮ ᱟᱹᱰᱤ ᱡᱳᱨ ᱞᱮᱸᱡᱮᱫ ᱠᱟᱱᱟ᱾ ᱜᱩᱰᱫᱟᱹᱣ ᱵᱟᱠᱷᱟᱱ, ᱦᱳᱭ᱾ ᱪᱤᱠᱟᱢ ᱞᱚᱥᱚᱫ ᱟᱠᱟᱱᱟ? ᱮᱱᱮᱡ ᱡᱚᱝ ᱠᱮᱜ ᱟᱢ? ᱵᱟᱝᱟ᱾ ᱟᱫᱚ ᱪᱮᱫ ᱮᱢ ᱪᱤᱠᱟᱹᱭᱟ? ᱯᱚᱛᱟᱣ ᱠᱮᱜ ᱟᱢ? ᱴᱷᱤᱠ, ᱴᱷᱤᱠ᱾ ᱡᱮᱨᱮᱲ ᱠᱮᱜ ᱟᱢ? ᱴᱷᱤᱠ ᱜᱮᱭᱟ, ᱚᱱᱮ ᱚᱱᱠᱟ ᱦᱟᱱᱛᱮ ᱱᱟᱛᱮ ᱵᱚᱱ ᱠᱟᱹᱢᱤ ᱠᱟᱱᱟ ᱡᱚᱛᱚ ᱦᱚᱲ ᱡᱮ ᱡᱟᱦᱟᱨ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱵᱟᱭ ᱵᱟᱭ, ᱴᱟᱴᱟ᱾